ᱯᱩᱭᱞᱩ ᱨᱮ ᱥᱟᱹᱜᱩᱱ ᱡᱚᱦᱟᱨ, ᱤᱧ ᱜᱮ ᱚᱡᱚᱭ ᱠᱩᱢᱟᱨ ᱟᱨ ᱟᱯᱮ ᱫᱚᱯᱮ ᱧᱮᱞᱮᱫ ᱦᱚᱠ ᱫᱚᱨᱵᱟᱨ ᱤᱭᱩᱴᱩᱵᱽ ᱪᱮᱱᱮᱞ᱾ ᱢᱟ ᱛᱚᱵᱮ ᱱᱚᱣᱟ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱜᱮᱭᱟ ᱢᱮᱱᱠᱷᱟᱱ ᱯᱩᱭᱞᱩ ᱛᱮ ᱥᱟᱵᱥᱠᱨᱟᱭᱤᱵ ᱠᱟᱜ ᱛᱟᱵᱚᱱ ᱯᱮ, ᱪᱮᱫᱟᱜ ᱥᱮ ᱫᱤᱱ ᱜᱮ ᱱᱚᱝᱠᱟᱱᱟᱜ ᱱᱟᱣᱟ ᱱᱟᱣᱟ ᱵᱷᱤᱰᱤᱭᱳ, ᱵᱩᱡᱷᱟᱹᱣ ᱡᱚᱝᱟᱜ ᱞᱮᱠᱟ, ᱵᱟᱲᱟᱭ ᱡᱚᱝᱟᱜ ᱞᱮᱠᱟ ᱱᱟᱣᱟ ᱡᱤᱱᱤᱥ, ᱚᱱᱠᱟᱱᱟᱜ ᱵᱷᱤᱰᱤᱭᱳ ᱦᱮᱡ ᱟᱠᱟ ᱛᱟᱦᱮᱱᱟ᱾ ᱟᱨ ᱵᱷᱤᱰᱤᱭᱳ ᱧᱮᱞ ᱪᱟᱵᱟ ᱠᱟᱛᱮ ᱢᱤᱫᱴᱟᱝ ᱞᱟᱭᱤᱠ ᱯᱮ ᱮᱢᱟᱜᱼᱟ᱾ ᱛᱮᱦᱮᱧᱟᱜ ᱱᱟᱣᱟ ᱠᱷᱚᱵᱚᱨ ᱨᱮ ᱥᱟᱹᱜᱩᱱ ᱫᱟᱨᱟᱢ᱾ ᱵᱟᱲᱟᱭᱟᱯᱮ ᱥᱮ ᱵᱟᱝ, ᱱᱚᱵᱷᱮᱢᱵᱚᱨ 30 ᱛᱟᱹᱨᱤᱠᱷ ᱵᱟᱨᱤᱯᱚᱫᱟ ᱨᱤᱱᱤᱡ ᱥᱚᱛᱚᱱᱛᱨᱚ ᱠᱳᱨᱴ ᱨᱤᱱᱤᱡ ᱵᱤᱪᱟᱨᱯᱚᱛᱤ ᱯᱩᱨᱱᱤᱢᱟ ᱡᱟᱱᱟ ᱛᱮᱦᱮᱧ ᱢᱚᱭᱩᱨᱵᱷᱚᱸᱡᱽ ᱡᱮᱞᱟ ᱩᱫᱽᱲᱟ ᱵᱞᱚᱠ ᱨᱤᱱ ᱢᱚᱬᱮ ᱜᱚᱴᱟᱝ ᱥᱚᱨᱯᱚᱧᱪ ᱥᱟᱞᱟᱜ ᱛᱮ ᱛᱩᱨᱩᱭ ᱦᱚᱲᱮ ᱡᱮᱦᱮᱞ ᱠᱷᱟᱱᱟ ᱛᱮ ᱵᱷᱮᱡᱟ ᱟᱠᱟᱫ ᱠᱚᱣᱟ᱾ ᱯᱨᱚᱢᱟᱬ ᱵᱟᱹᱱᱩᱜ ᱠᱷᱟᱹᱛᱤᱨ ᱯᱩᱯᱩᱱᱤᱭᱟᱹ VLW ᱠᱷᱟᱹᱞᱤ ᱠᱷᱟᱹᱞᱤ ᱛᱮᱠᱚ ᱯᱩᱪᱩᱡ ᱮᱱᱟ᱾ ᱱᱚᱣᱟ ᱫᱚ ᱦᱩᱭᱩᱜ ᱠᱟᱱᱟ ᱥᱴᱨᱤᱴ ᱞᱟᱭᱤᱴ ᱫᱩᱨᱱᱤᱛᱤ ᱢᱟᱢᱞᱟ ᱨᱮ᱾ ᱫᱩᱥᱤ ᱠᱚᱫᱚ ᱠᱚ ᱦᱩᱭᱩᱜ ᱠᱟᱱᱟ ᱩᱫᱽᱲᱟ ᱵᱞᱚᱠ ᱨᱤᱱᱤᱡ ᱨᱟᱰᱷᱚ ᱯᱚᱧᱪᱟᱭᱮᱛ ᱨᱤᱱᱤᱡ ᱢᱟᱨᱮ ᱥᱚᱨᱯᱚᱧᱪ ᱵᱚᱥᱮᱱ ᱢᱟᱨᱰᱤ, ᱵᱚᱲᱥᱤᱝᱜᱟᱹᱨᱤᱭᱟᱹ ᱢᱟᱨᱮ ᱥᱚᱨᱯᱚᱧᱪ ᱡᱚᱛᱤᱱᱫᱨᱚ ᱥᱤᱝ, ᱨᱟᱢᱪᱚᱸᱫᱽᱨᱚᱯᱩᱨ ᱢᱟᱨᱮ ᱥᱚᱨᱯᱚᱧᱪ ᱢᱟᱦᱟᱫᱮᱵ ᱴᱩᱰᱩ, ᱠᱩᱱᱰᱟᱵᱚᱭ ᱢᱟᱨᱮ ᱥᱚᱨᱯᱚᱧᱪ ᱵᱩᱫᱷᱤᱨᱟᱢ ᱥᱤᱝ, ᱯᱚᱞᱟᱰᱤ ᱢᱟᱨᱮ ᱥᱚᱨᱯᱚᱧᱪ ᱥᱤᱛᱟᱹ ᱵᱟᱥᱠᱮ ᱟᱨ ᱵᱤᱫᱽᱭᱩᱛ ᱥᱚᱨᱚᱧᱡᱟᱢ ᱚᱠᱚᱭ ᱱᱟᱦᱟᱜ ᱡᱩᱜᱟᱹᱣᱮᱫ ᱛᱟᱦᱮᱸᱫ, ᱩᱱᱤ ᱫᱚ ᱵᱟᱨᱤᱯᱚᱫᱟ ᱨᱤᱱᱤᱡ ᱥᱚᱧᱡᱚᱭ ᱫᱟᱥ᱾ VLW ᱵᱷᱤᱛᱤᱨ ᱨᱮ ᱩᱱᱠᱩ ᱯᱩᱱ ᱦᱚᱲ ᱱᱟᱦᱟᱜ ᱠᱚ ᱟᱲᱟᱜ ᱠᱮᱫ ᱠᱚᱫᱚ᱾ ᱯᱩᱭᱞᱩ ᱨᱮ ᱢᱮᱱᱟᱭᱟ ᱨᱟᱰᱷᱚ ᱯᱚᱧᱪᱟᱭᱮᱛ ᱨᱤᱱᱤᱡ VLW Prabhakar ᱯᱚᱱᱰᱟ, ᱫᱚᱥᱟᱨ ᱨᱮ ᱢᱮᱱᱟᱭᱟ ᱠᱩᱪᱟᱹᱰᱤᱦᱟᱹ ᱨᱤᱱᱤᱡ ᱥᱚᱱᱛᱳᱥ ᱵᱮᱦᱨᱟ, ᱛᱮᱥᱟᱨ ᱨᱮ ᱢᱮᱱᱟᱭᱟ ᱠᱷᱚᱞᱟᱰᱤ ᱨᱤᱱᱤᱡ ᱨᱟᱢᱪᱚᱸᱫᱽᱨᱚ ᱵᱮᱦᱨᱟ᱾ ᱱᱚᱣᱟ ᱥᱟᱞᱟᱜ ᱨᱮ ᱟᱨᱦᱚᱸ ᱟᱨ ᱢᱤᱫ ᱦᱚᱲ ᱢᱮᱱᱟᱭᱟ ᱢᱩᱪᱟᱹᱫ ᱨᱮ, ᱵᱚᱲᱥᱤᱝᱜᱟᱹᱨᱤᱭᱟᱹ ᱯᱚᱧᱪᱟᱭᱮᱛ ᱨᱤᱱᱤᱡ ᱥᱨᱤᱵᱚᱛᱥᱚ ᱠᱚᱞᱤᱭᱟ᱾ ᱱᱚᱣᱟ ᱞᱟᱹᱜᱤᱫ ᱛᱮ 25 ᱡᱚᱱ ᱥᱟᱹᱠᱷᱤ ᱠᱚ ᱮᱢ ᱞᱮᱫ᱾ ᱡᱟᱹᱥᱛᱤ ᱵᱟᱲᱟᱭ ᱡᱚᱝ ᱨᱮᱱᱟᱜ ᱠᱟᱛᱷᱟ ᱫᱚ ᱱᱚᱣᱟ ᱠᱟᱱᱟ, ᱟᱨ ᱵᱟᱝ ᱞᱟᱹᱭ ᱛᱟᱦᱮᱱ ᱠᱟᱱᱟ ᱡᱮ 2004 ᱟᱨ 5 ᱢᱚᱥᱤᱦᱟ ᱨᱮ ᱴᱚᱞᱟ ᱴᱚᱞᱟ ᱥᱴᱨᱤᱴ ᱞᱟᱭᱤᱴ ᱦᱩᱱᱟᱹᱝ ᱠᱚ ᱡᱩᱞᱟ, ᱚᱱᱟ ᱠᱷᱟᱹᱛᱤᱨ ᱞᱟᱠᱷ ᱞᱟᱠᱷ ᱴᱟᱠᱟ ᱢᱚᱧᱡᱩᱨ ᱞᱮᱱᱟ, ᱢᱮᱱᱠᱷᱟᱱ ᱚᱱᱟ ᱠᱟᱹᱢᱤ ᱦᱚᱸ ᱵᱟᱠᱚ ᱯᱩᱨᱟᱹᱣ ᱫᱟᱲᱮᱭᱟᱫᱟ᱾ ᱤᱱᱟᱹ ᱥᱮᱨᱢᱟ ᱫᱚ ᱥᱚᱨᱠᱟᱨ ᱯᱟᱦᱴᱟ ᱠᱷᱚᱱ 1,44,000 ᱴᱟᱠᱟ ᱢᱚᱧᱡᱩᱨ ᱞᱮᱱ ᱛᱟᱦᱮᱸᱫ, ᱢᱮᱱᱠᱷᱟᱱ ᱱᱩᱠᱩ ᱠᱚ ᱢᱮᱥᱟ ᱠᱟᱛᱮ ᱚᱱᱟ ᱫᱚᱠᱚ ᱦᱚᱲᱚᱯ ᱠᱮᱜᱼᱟ᱾ ᱦᱚᱲᱚᱯ ᱠᱟᱛᱮ ᱚᱱᱟ ᱢᱟᱲᱟᱝ ᱨᱮᱦᱚᱸ ᱡᱮᱦᱮᱞ ᱞᱮᱫ ᱠᱚᱣᱟᱭ, ᱯᱩᱱ ᱢᱚᱬᱮ ᱦᱚᱲᱮ ᱡᱮᱦᱮᱞ ᱞᱮᱫ ᱠᱚᱣᱟ, ᱩᱱᱠᱩ ᱡᱟᱦᱟᱸ ᱛᱤᱱᱟᱹᱝ VLW ᱠᱚ ᱥᱟᱞᱟᱜ ᱛᱮ ᱥᱚᱨᱯᱚᱧᱪ ᱠᱚ᱾ ᱛᱟᱨᱯᱚᱨᱮ ᱤᱱᱟᱹ ᱛᱟᱭᱚᱢ ᱦᱚᱸ ᱱᱩᱠᱩ ᱱᱟᱦᱟᱜ ᱵᱷᱤᱡᱤᱞᱟᱱᱥ ᱪᱟᱹᱲᱦᱟᱹᱣ ᱠᱟᱛᱮ ᱟᱹᱰᱤᱜᱟᱱ ᱱᱟᱦᱟᱜ ᱛᱚᱱᱟ ᱜᱷᱚᱱᱟ ᱠᱮᱫ ᱛᱮ ᱱᱩᱠᱩ ᱱᱟᱦᱟᱜ ᱥᱟᱵ ᱧᱟᱢ ᱟᱠᱟᱫ ᱠᱚᱣᱟ᱾ ᱚᱱᱟ ᱠᱷᱟᱹᱛᱤᱨ 25 ᱡᱚᱱ ᱥᱟᱹᱠᱷᱤ ᱟᱨ ᱚᱱᱟ ᱥᱟᱞᱟᱜ ᱛᱮ ᱦᱟᱱᱟ ᱱᱚᱣᱟ ᱥᱚᱨᱚᱧᱡᱟᱢ ᱠᱚ ᱯᱟᱸᱡᱟ ᱧᱟᱢ ᱠᱟᱛᱮ, ᱠᱩᱢᱵᱽᱲᱩ ᱠᱟᱛᱮ ᱮᱴᱟᱜ ᱨᱮᱠᱚ ᱟᱹᱠᱷᱨᱤᱧ ᱟᱠᱟᱫᱼᱟ ᱟᱨ ᱵᱟᱝ ᱠᱚ ᱫᱚᱦᱚ ᱵᱟᱭ ᱟᱠᱟᱫ ᱠᱷᱟᱹᱛᱤᱨ ᱱᱩᱠᱩ ᱫᱚᱭ ᱟᱨᱮᱥᱴ ᱟᱠᱟᱫ ᱠᱚᱣᱟ ᱟᱨ ᱵᱟᱝ ᱡᱮᱦᱚᱞ ᱛᱮ ᱵᱷᱮᱡᱟ ᱟᱠᱟᱫ ᱠᱚᱣᱟᱭ᱾ ᱱᱚᱣᱟ ᱫᱚ ᱤᱧ ᱫᱚ ᱵᱟᱹᱧ ᱢᱮᱱ ᱦᱚᱪᱚᱭᱮᱫᱼᱟ, ᱱᱚᱣᱟ ᱥᱚᱢᱵᱟᱫ ᱯᱚᱛᱨᱤᱠᱟ ᱨᱮ ᱱᱚᱜᱼᱚᱭ ᱧᱮᱞ ᱯᱮ, ᱚᱱᱟ ᱫᱚ ᱪᱷᱟᱯᱟ ᱥᱚᱫᱚᱨ ᱟᱠᱟᱫᱼᱟ ᱟᱨ ᱵᱟᱝ ᱡᱚᱛᱚ ᱦᱚᱲᱮ ᱵᱟᱲᱟᱭ ᱦᱚᱪᱚ ᱟᱠᱟᱫ ᱠᱚᱣᱟ᱾